ᱡᱚᱦᱟᱨ ᱜᱟᱛᱮ ᱠᱚ, ᱱᱚᱣᱟ ᱛᱩᱢᱟᱹᱞ ᱟᱠᱷᱲᱟ ᱭᱩᱴᱩᱵᱽ ᱪᱮᱱᱮᱞ ᱨᱮ ᱟᱯᱮ ᱠᱚ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱠᱟᱛᱷᱟᱭᱟ ᱰᱩᱨᱟᱱᱰ ᱠᱟᱯ ᱨᱮᱠᱚ ᱠᱷᱮᱞ ᱠᱟᱱ ᱥᱟᱱᱛᱟᱲᱤ ᱯᱷᱩᱴᱵᱚᱞ ᱯᱞᱮᱭᱟᱨ ᱠᱚᱣᱟᱜ ᱵᱟᱨᱮᱛᱮ᱾ ᱛᱤᱱᱟᱹᱜ ᱥᱟᱱᱛᱟᱲ ᱯᱞᱮᱭᱟᱨ ᱟᱨ ᱚᱠᱟ ᱚᱠᱟ ᱴᱤᱢ ᱛᱮᱠᱚ ᱠᱷᱮᱞ ᱠᱟᱱᱟ᱾ ᱥᱟᱱᱛᱟᱲ ᱯᱷᱩᱴᱵᱚᱞ ᱯᱞᱮᱭᱟᱨ ᱠᱚᱣᱟᱜ ᱧᱩᱛᱩᱢ ᱵᱟᱲᱟᱭ ᱞᱟᱦᱟ ᱰᱩᱨᱟᱱᱰ ᱠᱟᱯ ᱨᱮᱱᱟᱜ ᱵᱟᱨᱮ ᱛᱮᱵᱚᱱ ᱵᱟᱲᱟᱭ ᱞᱮᱜᱮ᱾ ᱰᱩᱨᱟᱱᱰ ᱯᱷᱩᱴᱵᱚᱞ ᱴᱩᱨᱱᱟᱢᱮᱱᱴ, ᱡᱟᱦᱟᱸ ᱫᱚ ᱟᱵᱚ ᱫᱚᱵᱚᱱ ᱵᱟᱲᱟᱭᱟ ᱰᱩᱨᱟᱱᱰ ᱠᱟᱯ ᱧᱩᱛᱩᱢ ᱛᱮ᱾ ᱵᱷᱟᱨᱚᱛ ᱨᱮᱫᱚ ᱱᱚᱣᱟ ᱯᱷᱩᱴᱵᱚᱞ ᱴᱩᱨᱱᱟᱢᱮᱱᱴ ᱫᱚ ᱥᱟᱞ ᱨᱮ ᱢᱤᱫ ᱫᱷᱟᱣ ᱜᱮ ᱦᱩᱭᱩᱜᱼᱟ᱾ ᱱᱚᱣᱟ ᱫᱚ ᱯᱩᱭᱞᱩ ᱵᱟᱨ ᱥᱟᱞ 1888 ᱨᱮ ᱥᱤᱢᱞᱟ ᱨᱮᱠᱚ ᱦᱮᱯᱨᱟᱣ ᱞᱮᱫᱼᱟ᱾ Durand Football Tournament Society, DFTS, ᱟᱨ ᱟᱠᱷᱤᱞ ᱵᱷᱟᱨᱚᱛᱤᱭᱚ ᱯᱷᱩᱴᱵᱚᱞ ᱢᱚᱦᱟᱥᱚᱝᱜᱷ, AIFF, ᱫᱟᱨᱟᱭ ᱛᱮ ᱱᱚᱣᱟ ᱦᱮᱯᱨᱟᱣ ᱫᱚ ᱦᱩᱭ ᱞᱮᱱᱟ᱾ ᱮᱥᱤᱭᱟ ᱨᱮᱱᱟᱜ ᱡᱚᱛᱚ ᱠᱷᱚᱱ ᱢᱟᱨᱮ ᱠᱞᱟᱵᱽ ᱯᱷᱩᱴᱵᱚᱞ ᱴᱩᱨᱱᱟᱢᱮᱱᱴ ᱠᱟᱱᱟ ᱟᱨ ᱡᱮᱜᱮᱛ ᱨᱮᱱᱟᱜ ᱯᱟᱸᱪᱣᱤ ᱡᱚᱛᱚ ᱠᱷᱚᱱ ᱢᱟᱨᱮ ᱨᱟᱥᱴᱨᱤᱭᱚ ᱯᱷᱩᱴᱵᱚᱞ ᱴᱩᱨᱱᱟᱢᱮᱱᱴ ᱠᱟᱱᱟ᱾ ᱵᱚᱨᱛᱚᱢᱟᱱ ᱨᱮᱫᱚ ᱡᱚᱛᱚ ᱠᱷᱚᱱ ᱥᱚᱯᱷᱚᱞ ᱴᱤᱢ ᱫᱚ ᱠᱟᱱᱟ ᱠᱤᱱ ᱤᱥᱴ ᱵᱮᱝᱜᱚᱞ ᱠᱞᱟᱵᱽ ᱟᱨ ᱢᱳᱦᱚᱱ ᱵᱟᱜᱟᱱ AC ᱠᱟᱱᱟ ᱠᱤᱱ᱾ ᱥᱩᱯᱟᱨ ᱠᱟᱯ ᱫᱟᱨᱟᱭ ᱛᱮ ᱥᱚᱯᱷᱚᱞ ᱯᱷᱮᱰᱟᱨᱮᱥᱚᱱ ᱠᱟᱯ ᱨᱮᱱᱟᱜ ᱮᱦᱚᱵ ᱯᱚᱨᱮ ᱠᱷᱚᱱ ᱱᱚᱣᱟ ᱫᱚ ᱱᱮᱣᱛᱟ ᱨᱮ ᱫᱟᱣ ᱥᱟᱶ ᱠᱷᱟᱹᱞᱤ ᱢᱤᱫᱴᱟᱝ ᱯᱨᱚᱫᱚᱨᱥᱚᱱᱤ ᱴᱩᱨᱱᱟᱢᱮᱱᱴ ᱜᱮ ᱵᱮᱱᱟᱣ ᱮᱱᱟ᱾ ᱢᱮᱱᱠᱷᱟᱱ 2022-23 ᱠᱷᱚᱱ ᱱᱚᱣᱟ ᱫᱚ ᱡᱚᱛᱚ ᱤᱱᱰᱤᱭᱟᱱ ᱥᱩᱯᱟᱨ ᱞᱤᱜᱽ ᱟᱨ ᱴᱚᱯ 5 ᱟᱭ-ᱞᱤᱜᱽ ᱠᱞᱟᱵᱽ ᱥᱟᱶ ᱵᱷᱟᱨᱚᱛᱤᱭᱚ ᱯᱷᱩᱴᱵᱚᱞ ᱥᱤᱡᱚᱱ ᱳᱯᱮᱱᱟᱨ ᱞᱮᱠᱟᱛᱮ ᱠᱟᱹᱢᱤᱭᱮᱫᱼᱟ ᱟᱨ ᱫᱟᱣ ᱠᱚ ᱦᱟᱛᱟᱣᱮᱫᱼᱟ᱾ ᱴᱩᱨᱱᱟᱢᱮᱱᱴ ᱨᱮᱱᱟᱜ ᱧᱩᱛᱩᱢ ᱫᱚ ᱱᱚᱣᱟ ᱨᱤᱱᱤᱡ ᱥᱚᱝᱥᱛᱷᱟᱯᱚᱠ ᱥᱟᱨ ᱦᱮᱱᱨᱤ ᱢᱚᱨᱴᱤᱢᱟᱨ ᱰᱩᱨᱟᱱᱰ ᱛᱤᱠᱤᱱᱟᱜ ᱧᱩᱛᱩᱢ ᱨᱮᱠᱚ ᱫᱚᱦᱚ ᱟᱠᱟᱫᱼᱟ, ᱡᱟᱦᱟᱸᱭ ᱫᱚ 1884 ᱠᱷᱚᱱ 1894 ᱫᱷᱟᱹᱵᱤᱡ ᱵᱷᱟᱨᱚᱛ ᱨᱤᱱᱤᱡ ᱵᱤᱫᱮᱥ ᱥᱚᱪᱤᱵᱽ ᱮ ᱛᱟᱦᱮᱸᱫᱼᱟ᱾ ᱱᱚᱣᱟ ᱫᱚ ᱯᱩᱭᱞᱩ ᱵᱟᱨ ᱵᱷᱟᱨᱚᱛ ᱨᱤᱱ ᱥᱚᱥᱛᱨᱚ ᱵᱚᱞ ᱠᱚ ᱟᱨ ᱨᱤᱭᱟᱥᱚᱛ ᱨᱤᱱ ᱵᱷᱤᱱᱟᱹ ᱵᱷᱤᱱᱟᱹ ᱵᱤᱵᱷᱟᱜᱽ ᱟᱨ ᱨᱮᱡᱤᱢᱮᱱᱴ ᱠᱚ ᱞᱟᱹᱜᱤᱫ ᱢᱤᱫᱴᱟᱝ ᱯᱷᱩᱴᱵᱚᱞ ᱴᱩᱨᱱᱟᱢᱮᱱᱴ ᱞᱮᱠᱟᱛᱮ ᱮᱦᱚᱵ ᱠᱮᱫᱼᱟ᱾ ᱵᱷᱟᱨᱚᱛ ᱟᱡᱟᱫ ᱯᱚᱨᱮ ᱚᱛᱤᱛᱷᱤ ᱟᱢᱚᱱᱛᱨᱤᱛ ᱞᱮᱠᱟᱛᱮ ᱵᱷᱟᱨᱚᱛᱤᱭᱚ ᱥᱚᱥᱛᱨᱚ ᱵᱚᱞ ᱨᱤᱱ ᱵᱷᱤᱱᱟᱹ ᱵᱷᱤᱱᱟᱹ ᱨᱮᱡᱤᱢᱮᱱᱴ ᱨᱤᱱ ᱟᱹᱰᱤᱜᱟᱱ ᱠᱞᱟᱵᱽ ᱠᱚᱣᱟᱜ ᱵᱷᱟᱜᱤᱫᱟᱨᱤ ᱛᱮ ᱥᱮᱱᱟ ᱠᱚᱣᱟᱜ ᱦᱚᱸ ᱥᱮᱢᱞᱮᱫ ᱢᱮᱱᱟᱜᱼᱟ᱾ ᱟᱨᱢᱤ ᱜᱨᱤᱱ 2016 ᱨᱮ ᱴᱩᱨᱱᱟᱢᱮᱱᱴ ᱨᱮᱠᱚ ᱡᱤᱛᱠᱟᱹᱨ ᱞᱮᱱ ᱟᱨᱢᱤ ᱴᱤᱢ ᱠᱚ ᱵᱮᱱᱟᱣ ᱞᱮᱱᱟ᱾ ᱱᱮᱥ 2023 ᱨᱮᱫᱚ 24ᱴᱤ ᱴᱤᱢ ᱫᱟᱣ ᱠᱚ ᱦᱟᱛᱟᱣ ᱟᱠᱟᱫᱼᱟ, ᱡᱟᱦᱟᱸ ᱫᱚ 3 ᱟᱜᱚᱥᱴ ᱠᱷᱚᱱ 3 ᱥᱮᱯᱴᱮᱢᱵᱚᱨ ᱫᱷᱟᱹᱵᱤᱡ ᱠᱷᱮᱞ ᱦᱩᱭᱩᱜ ᱠᱟᱱᱟ᱾ ᱱᱚᱣᱟ ᱴᱩᱨᱱᱟᱢᱮᱱᱴ ᱨᱮᱫᱚ ᱟᱹᱰᱤᱜᱟᱱ ᱥᱟᱱᱛᱟᱲ ᱯᱞᱮᱭᱟᱨ ᱵᱷᱤᱱᱟᱹ ᱵᱷᱤᱱᱟᱹ ᱴᱤᱢ ᱛᱮ ᱫᱟᱣ ᱠᱚ ᱦᱟᱛᱟᱣ ᱟᱠᱟᱫᱼᱟ᱾ ᱩᱱᱠᱩ ᱠᱚᱣᱟᱜ ᱧᱩᱛᱩᱢ ᱫᱚ ᱦᱩᱭᱩᱜ ᱠᱟᱱᱟ, ᱯᱩᱭᱞᱩ ᱨᱮᱫᱚᱧ ᱞᱟᱹᱭ ᱠᱟᱱᱟ ᱥᱟᱢᱤᱨ ᱢᱩᱨᱢᱩ᱾ ᱱᱩᱭ ᱫᱚ ᱤᱱᱰᱤᱭᱟᱱ ᱟᱨᱢᱤ ᱯᱷᱩᱴᱵᱚᱞ ᱴᱤᱢ ᱛᱮ ᱠᱷᱮᱞ ᱠᱟᱱᱟᱭ᱾ ᱱᱩᱠᱤᱱᱟᱜ ᱠᱷᱮᱞ ᱫᱚᱵᱚᱱ ᱧᱮᱞ ᱫᱟᱲᱮᱭᱟᱜᱼᱟ 7 ᱟᱜᱚᱥᱴ ᱳᱰᱤᱥᱟ FC ᱥᱟᱶ, 17 ᱟᱜᱚᱥᱴ ᱵᱚᱰᱟᱞᱮᱱᱰ FC ᱥᱟᱶ, 21 ᱟᱜᱚᱥᱴ ᱨᱟᱡᱚᱥᱛᱷᱟᱱ FC ᱥᱟᱶ᱾ ᱫᱚᱥᱟᱨ ᱨᱮᱫᱚᱧ ᱞᱟᱹᱭ ᱠᱟᱱᱟ ᱜᱚᱱᱮᱥ ᱵᱮᱥᱨᱟ᱾ ᱱᱩᱠᱤᱱ ᱫᱚ ᱢᱚᱦᱟᱢᱢᱮᱰᱟᱱ FC team ᱛᱮᱠᱤᱱ ᱠᱷᱮᱞ ᱠᱟᱱᱟ᱾ ᱱᱩᱠᱤᱱᱟᱜ ᱠᱷᱮᱞ ᱫᱚᱵᱚᱱ ᱧᱮᱞ ᱫᱟᱲᱮᱭᱟᱜᱼᱟ 5 ᱟᱜᱚᱥᱴ ᱢᱩᱢᱵᱟᱭ ᱥᱤᱴᱤ ᱥᱟᱶ, 11 ᱟᱜᱚᱥᱴ ᱤᱱᱰᱤᱭᱟᱱ ᱱᱮᱵᱷᱤ ᱯᱷᱩᱴᱵᱚᱞ ᱴᱤᱢ ᱥᱟᱶ, 20 ᱟᱜᱚᱥᱴ ᱡᱟᱢᱥᱮᱫᱽᱯᱩᱨ FC ᱥᱟᱶ᱾ ᱛᱮᱥᱟᱨ ᱨᱮᱫᱚᱧ ᱞᱟᱹᱭ ᱠᱟᱱᱟ ᱪᱟᱸᱫᱽᱨᱟ ᱢᱩᱨᱢᱩ ᱟᱨ ᱯᱩᱱᱟᱜ ᱨᱮᱫᱚᱧ ᱞᱟᱹᱭ ᱠᱟᱱᱟ ᱨᱟᱭᱥᱮᱱ ᱴᱩᱰᱩ᱾ ᱱᱩᱠᱤᱱ ᱫᱚ ᱵᱟᱱᱟᱨ ᱳᱰᱤᱥᱟ FC team ᱛᱮᱠᱤᱱ ᱠᱷᱮᱞ ᱠᱟᱱᱟ᱾ ᱱᱩᱠᱤᱱᱟᱜ ᱠᱷᱮᱞ ᱫᱚᱵᱚᱱ ᱧᱮᱞ ᱫᱟᱲᱮᱭᱟᱜᱼᱟ 7 ᱟᱜᱚᱥᱴ ᱤᱱᱰᱤᱭᱟᱱ ᱟᱨᱢᱤ ᱯᱷᱩᱴᱵᱚᱞ ᱴᱤᱢ ᱥᱟᱶ, 11 ᱟᱜᱚᱥᱴ ᱨᱟᱡᱚᱥᱛᱷᱟᱱ ᱤᱭᱩᱱᱟᱭᱴᱮᱰ FC ᱥᱟᱶ, 19 ᱟᱜᱚᱥᱴ ᱵᱚᱰᱟᱨᱞᱮᱱᱰ FC ᱥᱟᱶ᱾ ᱢᱚᱬᱮᱭᱟᱜ ᱨᱮᱫᱚ ᱵᱚᱱ ᱵᱟᱲᱟᱭ ᱠᱤᱱᱟ ᱯᱷᱮᱢᱟᱥ ᱟᱨ ᱥᱴᱟᱨ ᱯᱞᱮᱭᱟᱨ ᱥᱟᱫᱷᱩ ᱢᱟᱨᱟᱱᱰᱤ ᱛᱟᱹᱠᱤᱱ᱾ ᱱᱩᱠᱤᱱ ᱫᱚ ᱡᱟᱢᱥᱮᱫᱽᱯᱩᱨ FC ᱛᱮᱠᱤᱱ ᱠᱷᱮᱞ ᱠᱟᱱᱟ᱾ ᱱᱩᱠᱤᱱᱟᱜ ᱠᱷᱮᱞ ᱫᱚᱵᱚᱱ ᱧᱮᱞ ᱫᱟᱲᱮᱭᱟᱜᱼᱟ 8 ᱟᱜᱚᱥᱴ ᱢᱩᱢᱵᱟᱭ ᱥᱤᱴᱤ FC ᱥᱟᱶ, 17 ᱟᱜᱚᱥᱴ ᱤᱱᱰᱤᱭᱟᱱ ᱱᱮᱵᱷᱤ ᱥᱟᱶ, 20 ᱟᱜᱚᱥᱴ ᱢᱚᱦᱟᱢᱢᱮᱰᱟᱱ SC ᱥᱟᱶ᱾ ᱛᱩᱨᱩᱭᱟᱜ ᱨᱮᱫᱚ ᱵᱚᱱ ᱵᱟᱲᱟᱭ ᱠᱤᱱᱟ ᱵᱟᱥᱩᱫᱮᱵ ᱢᱟᱱᱰᱤ᱾ ᱱᱩᱠᱤᱱ ᱫᱚ ᱜᱳᱠᱩᱞᱟᱢ ᱠᱮᱨᱞᱟ FC team ᱛᱮᱠᱤᱱ ᱠᱷᱮᱞ ᱠᱟᱱᱟ᱾ ᱱᱩᱠᱤᱱᱟᱜ ᱠᱷᱮᱞ ᱫᱚᱵᱚᱱ ᱧᱮᱞ ᱫᱟᱲᱮᱭᱟᱜᱼᱟ 9 ᱟᱜᱚᱥᱴ Indian air force football team ᱥᱟᱶ, 13 ᱟᱜᱚᱥᱴ ᱠᱮᱨᱞᱟ ᱵᱞᱟᱥᱴᱟᱨ ᱥᱟᱶ, 22 ᱟᱜᱚᱥᱴ ᱵᱮᱝᱜᱟᱞᱩᱨᱩ FC ᱥᱟᱶ᱾ ᱛᱚᱵᱮ ᱜᱟᱛᱮ ᱠᱚ, ᱱᱚᱜᱼᱚ ᱱᱚᱝᱠᱟ ᱱᱤᱱᱟᱹᱜ ᱜᱮ ᱟᱵᱚ ᱥᱟᱱᱛᱟᱲ ᱯᱞᱮᱭᱟᱨ ᱠᱚᱧ ᱛᱩᱢᱟᱹᱞ ᱧᱟᱢ ᱟᱠᱟᱫ ᱠᱚᱣᱟ᱾ ᱡᱩᱫᱤ ᱡᱟᱦᱟᱸᱭ ᱠᱚᱣᱟᱜ ᱧᱩᱛᱩᱢ ᱠᱚ ᱵᱟᱹᱧ ᱞᱟᱹᱭ ᱟᱠᱟᱫᱼᱟ, ᱮᱱᱠᱷᱟᱱ ᱫᱚ ᱠᱚᱢᱮᱱᱴ ᱵᱚᱠᱥ ᱨᱮ ᱵᱟᱲᱟᱭ ᱦᱚᱪᱚᱧ ᱯᱮ᱾ ᱢᱟ ᱛᱚᱵᱮ ᱥᱟᱱᱟᱢ ᱠᱚᱜᱮ ᱢᱩᱪᱟᱹᱫ ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾